ᱱᱤᱛ ᱵᱚᱱ ᱧᱮᱞ ᱞᱮᱜᱮ ᱠᱷᱮᱞ ᱠᱷᱚᱵᱚᱨ᱾ ᱤᱱᱰᱤᱭᱟᱱ ᱯᱨᱤᱢᱤᱭᱟᱨ ᱞᱤᱜᱽ ᱨᱮᱱᱟᱜ 30 ᱟᱱᱟᱜ ᱢᱮᱪ ᱨᱮ ᱞᱚᱠᱷᱱᱚᱣ ᱥᱩᱯᱟᱨ ᱡᱟᱭᱮᱱᱴᱥ ᱴᱷᱮᱱ ᱠᱷᱚᱱ 7 ᱨᱟᱱ ᱛᱮ ᱡᱤᱛᱠᱟᱹᱨ ᱮᱱᱟ ᱜᱩᱡᱽᱨᱟᱴ ᱴᱟᱭᱴᱮᱱᱥ᱾ ᱱᱚᱣᱟ ᱞᱳ ᱥᱠᱳᱨᱤᱝ ᱢᱮᱪ ᱨᱮᱦᱚᱸ ᱠᱚ ᱟᱴᱚᱠ ᱮᱱᱟ ᱞᱚᱠᱷᱱᱚᱣ᱾ ᱴᱟᱭᱴᱮᱱᱥ ᱨᱮᱱ ᱯᱷᱟᱥᱴ ᱵᱳᱞᱟᱨ ᱢᱳᱦᱤᱛ ᱥᱚᱨᱢᱟ 17 ᱨᱟᱱ ᱮᱢ ᱠᱟᱛᱮ ᱵᱟᱨᱭᱟ ᱣᱤᱠᱮᱴ ᱦᱟᱛᱟᱣ ᱞᱮᱫᱟᱭ ᱟᱨ ᱯᱞᱮᱭᱟᱨ ᱚᱯᱷ the match ᱵᱟᱪᱷᱟᱣ ᱞᱮᱱᱟᱭ᱾ ᱞᱳ ᱥᱠᱳᱨᱤᱝ ᱢᱮᱪ ᱨᱮ ᱞᱚᱠᱷᱱᱚᱣ ᱥᱩᱯᱟᱨ ᱡᱟᱭᱮᱱᱴᱥ ᱞᱮᱠᱟᱱ ᱢᱟᱨᱟᱝ ᱴᱤᱢ ᱠᱚ ᱦᱟᱨᱟᱣ ᱠᱮᱫ ᱠᱚᱣᱟ ᱜᱩᱡᱽᱨᱟᱴ ᱴᱟᱭᱴᱮᱱᱥ᱾ ᱞᱚᱠᱷᱱᱚᱣ ᱨᱮᱱᱟᱜ ᱤᱠᱟᱱᱟ ᱥᱯᱳᱨᱴᱥ ᱥᱤᱴᱤ ᱨᱮ ᱠᱷᱮᱞᱳᱰ ᱛᱩᱯᱩ ᱨᱮᱠᱤᱱ ᱟᱬᱜᱚ ᱞᱮᱱᱟ ᱜᱩᱡᱽᱨᱟᱴ ᱴᱟᱭᱴᱮᱱᱥ ᱟᱨ ᱞᱚᱠᱷᱱᱚᱣ ᱥᱩᱯᱟᱨ ᱡᱟᱭᱮᱱᱴᱥ᱾ ᱴᱚᱥ ᱫᱟᱲᱮ ᱠᱟᱛᱮ ᱯᱩᱭᱞᱩ ᱵᱮᱴᱤᱝ ᱦᱟᱛᱟᱣ ᱞᱮᱫᱟᱭ ᱜᱩᱡᱽᱨᱟᱴ ᱴᱟᱭᱴᱮᱱᱥ᱾ ᱵᱮᱴᱤᱝ ᱦᱮᱡ ᱠᱟᱛᱮ 20 ᱳᱵᱷᱟᱨ ᱨᱮ ᱢᱚᱴᱮ 135 ᱨᱟᱱ ᱵᱮᱱᱟᱣ ᱞᱮᱫᱟ᱾ ᱦᱟᱨᱫᱤᱠ ᱯᱟᱱᱰᱤᱭᱟ ᱡᱚᱛᱚ ᱠᱷᱚᱱ ᱡᱟᱹᱥᱛᱤ 66 ᱨᱟᱱ ᱵᱮᱱᱟᱣ ᱞᱮᱫᱟ᱾ ᱨᱤᱫᱷᱤᱢᱟᱱ ᱥᱟᱦᱟ 47 ᱟᱨ ᱵᱤᱡᱚᱭ ᱥᱚᱝᱠᱚᱨ 10 ᱨᱟᱱ ᱵᱮᱱᱟᱣ ᱞᱮᱫᱟ᱾ ᱞᱚᱠᱷᱱᱚᱣ ᱥᱩᱯᱟᱨ ᱡᱟᱭᱮᱱᱴᱥ ᱠᱷᱚᱱ ᱠᱨᱩᱱᱟᱞ ᱯᱟᱱᱰᱤᱭᱟ ᱟᱨ ᱢᱟᱨᱠᱟᱥ ᱴᱚᱭᱱᱤᱥ ᱵᱟᱨᱭᱟ ᱠᱟᱛᱮ ᱣᱤᱠᱮᱴ ᱠᱤᱱ ᱦᱟᱛᱟᱣ ᱞᱮᱫᱟ᱾ ᱚᱢᱤᱛ ᱢᱤᱥᱨᱟ ᱢᱤᱫᱴᱤᱡ ᱣᱤᱠᱮᱴ ᱦᱟᱛᱟᱣ ᱞᱮᱫᱟ᱾ ᱤᱱᱟᱹ ᱛᱟᱭᱚᱢ ᱞᱚᱠᱷᱱᱚᱣ ᱥᱩᱯᱟᱨ ᱡᱟᱭᱮᱱᱴᱥ ᱵᱮᱴᱤᱝ ᱦᱮᱡ ᱠᱟᱛᱮ 20 ᱳᱵᱷᱟᱨ ᱨᱮ 128 ᱨᱟᱱ ᱵᱮᱱᱟᱣ ᱠᱟᱛᱮ ᱜᱮᱠᱚ ᱟᱴᱚᱠ ᱮᱱᱟ, ᱢᱮᱱᱫᱚ 7 ᱨᱟᱱ ᱛᱮᱠᱚ ᱦᱟᱨᱟᱣ ᱦᱚᱪᱚ᱾ ᱠᱮ ᱮᱞ ᱨᱟᱦᱩᱞ ᱡᱚᱛᱚ ᱠᱷᱚᱱ ᱡᱟᱹᱥᱛᱤ 68 ᱨᱟᱱ ᱵᱮᱱᱟᱣ ᱞᱮᱫᱟ᱾ ᱠᱟᱭᱤᱞ ᱢᱮᱭᱟᱨᱥ 24 ᱟᱨ ᱠᱨᱩᱱᱟᱞ ᱯᱟᱱᱰᱤᱭᱟ 23 ᱨᱟᱱ ᱵᱮᱱᱟᱣ ᱞᱮᱫᱟ᱾ ᱱᱚᱣᱟ ᱢᱮᱪ ᱨᱮ ᱜᱩᱡᱽᱨᱟᱴ ᱴᱟᱭᱴᱮᱱᱥ ᱟᱜ ᱵᱚᱞᱤᱝ ᱧᱮᱞ ᱡᱚᱝ ᱞᱮᱠᱟ ᱜᱮ ᱛᱟᱦᱮᱸ ᱠᱟᱱᱟ᱾ ᱥᱟᱱᱟᱢ ᱵᱚᱞᱟᱨ ᱜᱮ ᱟᱹᱰᱤ ᱵᱷᱟᱜᱮ ᱠᱚ ᱵᱚᱞ ᱟᱠᱟᱫᱟ ᱟᱨ ᱚᱱᱟ ᱠᱷᱟᱹᱛᱤᱨ ᱛᱮᱜᱮ ᱞᱚᱠᱷᱱᱚᱣ ᱥᱩᱯᱟᱨ ᱡᱟᱭᱮᱱᱴᱥ ᱱᱚᱣᱟ ᱦᱩᱰᱤᱧ ᱥᱠᱳᱨ ᱦᱚᱸ ᱵᱟᱝ ᱠᱚ ᱯᱟᱨᱚᱢ ᱫᱟᱲᱮ ᱞᱮᱫᱟ᱾ ᱢᱳᱦᱤᱛ ᱥᱚᱨᱢᱟ ᱯᱮ ᱳᱵᱷᱟᱨ ᱵᱚᱞ ᱠᱟᱛᱮ 17 ᱨᱟᱱ ᱮᱢ ᱞᱮᱫᱟᱭ, ᱵᱟᱨᱭᱟ ᱣᱤᱠᱮᱴ ᱦᱟᱛᱟᱣ ᱞᱮᱫᱟᱭ᱾ ᱱᱩᱨ ᱟᱦᱢᱮᱫ ᱦᱚᱸ ᱯᱩᱱ ᱳᱵᱷᱟᱨ ᱵᱚᱞ ᱠᱟᱛᱮ 18 ᱨᱟᱱ ᱮᱢ ᱞᱮᱫᱟᱭ ᱟᱨ ᱵᱟᱨᱭᱟ ᱣᱤᱠᱮᱴ ᱦᱟᱛᱟᱣ ᱞᱮᱫᱟᱭ᱾ ᱨᱟᱥᱤᱫ ᱠᱷᱟᱱ ᱢᱤᱫᱴᱤᱡ ᱣᱤᱠᱮᱴ ᱦᱟᱛᱟᱣ ᱞᱮᱫᱟᱭ᱾ ᱚᱱᱟ ᱵᱟᱫ ᱠᱟᱛᱮ ᱨᱮᱦᱚᱸ ᱥᱟᱱᱟᱢ ᱵᱚᱞᱟᱨ ᱜᱮ ᱟᱹᱰᱤ ᱵᱷᱟᱜᱮ ᱠᱚ ᱵᱚᱞ ᱞᱮᱫᱟ, ᱡᱟᱦᱟᱸ ᱠᱷᱟᱹᱛᱤᱨ ᱛᱮ ᱜᱩᱡᱽᱨᱟᱴ ᱴᱟᱭᱴᱮᱱᱥ ᱠᱚ ᱡᱤᱛᱠᱟᱹᱨ ᱮᱱᱟ᱾ ᱱᱚᱣᱟ ᱢᱮᱪ ᱨᱮ ᱜᱩᱡᱽᱨᱟᱴ ᱴᱟᱭᱴᱮᱱᱥ ᱨᱮᱱ ᱯᱷᱟᱥᱴ ᱵᱚᱞᱟᱨ ᱢᱳᱦᱤᱛ ᱥᱚᱨᱢᱟ ᱯᱞᱮᱭᱟᱨ ᱚᱯᱷ the match ᱠᱚ ᱵᱟᱪᱷᱟᱣ ᱠᱮᱫᱟ᱾ ᱛᱮᱦᱮᱧ ᱨᱚᱭᱟᱞ ᱪᱮᱞᱮᱧᱡᱟᱨᱥ ᱵᱮᱝᱜᱟᱞᱩᱨᱩ ᱵᱤᱨᱩᱫᱽ ᱨᱮ ᱠᱷᱮᱞᱳᱰ ᱛᱩᱯᱩ ᱨᱮ ᱟᱬᱜᱚᱱᱟ ᱨᱟᱡᱚᱥᱛᱷᱟᱱ ᱨᱚᱭᱟᱞᱥ ᱟᱨ ᱢᱤᱫ ᱢᱮᱪ ᱨᱮ ᱪᱮᱱᱱᱟᱭ ᱥᱩᱯᱟᱨ ᱠᱤᱝᱥ ᱵᱤᱨᱩᱫᱽ ᱨᱮ ᱟᱬᱜᱚᱱᱟ ᱠᱳᱞᱠᱟᱛᱟ ᱱᱟᱭᱤᱴ ᱨᱟᱭᱰᱟᱨᱥ᱾ ᱵᱤᱭᱩᱨᱳ ᱨᱤᱯᱳᱨᱴ, ᱥᱯᱳᱨᱴᱥ ᱱᱤᱭᱩᱡᱽ᱾